ᱪᱤᱠᱟᱹᱭᱮᱱ ᱜᱮᱭᱟ ᱵᱮᱱ ᱭᱟ? ᱵᱟᱢ ᱵᱟᱲᱟᱭᱟ ᱛᱤᱦᱤᱧ ᱫᱚ ᱪᱮᱫ ᱠᱟᱱᱟ ᱭᱟ? ᱟᱨ ᱱᱤᱭᱟᱹ ᱫᱚ ᱪᱮᱫ ᱵᱮᱱ ᱞᱟᱜᱟᱣ ᱫᱤᱧᱟ ᱭᱟ? ᱥᱩᱠᱨᱤ᱾ ᱦᱳᱞᱤ ᱠᱟᱱᱟ᱾ ᱞᱚᱥᱚᱫ ᱠᱟᱱᱟ ᱭᱟ᱾ ᱦᱳᱞᱤ ᱪᱟᱵᱟ ᱠᱟᱱ ᱛᱮᱞᱤᱧ ᱛᱮ ᱞᱚᱥᱚᱫ ᱞᱤᱧ ᱟᱹᱜᱩ ᱠᱟᱫᱟ᱾ ᱛᱟᱦᱞᱮ ᱯᱮ ᱤᱧ ᱦᱚᱧ ᱟᱹᱜᱩ ᱠᱟᱜ ᱞᱮᱜᱮ ᱞᱚᱥᱚᱫ, ᱤᱧ ᱦᱚᱧ ᱞᱟᱜᱟᱣ ᱟᱵᱮᱱᱟ᱾ ᱠᱚᱢ ᱧᱚᱜ ᱞᱮᱭᱟ, ᱵᱟᱨ ᱦᱚᱲ ᱢᱮᱱᱟᱜ ᱠᱤᱱᱟ᱾ ᱪᱟᱞᱟᱣ ᱢᱟ ᱪᱟᱞᱟᱣ ᱮᱱᱟ, ᱱᱤᱛᱚᱜ ᱛᱤᱱᱟᱹᱜ ᱰᱷᱮᱨ ᱟᱹᱜᱩᱭᱮᱫᱟ ᱦᱟᱸᱜ? ᱩᱱᱤ ᱦᱩᱞᱤ ᱠᱟᱛᱮ ᱢᱟᱞᱟᱝ ᱵᱷᱩᱞ ᱠᱟ ᱦᱟᱸᱜ᱾ कौन है ये लोग? कहाँ से आते हैं ये?